ᱫᱮᱣᱦᱚᱨᱤ ᱦᱟᱸᱥᱫᱟ, HD ᱦᱟᱸᱥᱫᱟ ᱵᱞᱚᱜ ᱤᱭᱩᱴᱩᱵᱽ ᱪᱮᱱᱮᱞ ᱯᱟᱦᱴᱟ ᱠᱷᱚᱱ ᱡᱚᱛᱚ ᱠᱚᱜᱮ ᱡᱚᱦᱟᱨ᱾ ᱱᱤᱛᱚᱝ ᱫᱚᱞᱮ ᱪᱟᱞᱟᱜ ᱠᱟᱱᱟ ᱠᱟᱴᱩᱣᱟ ᱛᱮ᱾ ᱱᱤᱛᱚᱝ ᱫᱚ ᱥᱚᱝᱥᱟᱫ ᱨᱮ ᱵᱚᱞᱚᱭᱮᱱᱟ᱾ ᱩᱱᱤ ᱫᱚ ᱦᱩᱭᱩᱜ ᱠᱟᱱᱟ ᱰᱮᱵᱤᱰ᱾ ᱱᱚᱣᱟ ᱫᱚ ᱦᱟᱴ ᱥᱮᱨᱟᱱᱰᱤ ᱨᱮᱭᱟᱝ ᱜᱮᱴ ᱠᱟᱱᱟ᱾ ᱱᱚᱣᱟ ᱫᱚ ᱚᱱᱩᱵᱨᱚᱛᱚ ᱢᱚᱱᱰᱚᱞ ᱛᱟᱠᱚᱣᱟᱜ ᱟᱹᱛᱩ ᱥᱮᱫ ᱪᱟᱞᱟᱣ ᱠᱟᱱᱟ᱾ ᱱᱤᱛᱚᱝ ᱫᱚ ᱱᱚᱜᱼᱚᱭ ᱵᱟᱥᱟᱯᱟᱲᱟ ᱞᱮ ᱵᱚᱞᱚᱭᱮᱱᱟ᱾ ᱥᱚᱨᱤ, ᱱᱤᱭᱟᱹ ᱫᱚ ᱵᱟᱥᱟᱯᱟᱲᱟ ᱨᱮᱭᱟᱝ ᱵᱟᱡᱟᱨ ᱦᱚᱸ ᱵᱷᱟᱜᱤ ᱜᱮ ᱡᱚᱢ ᱡᱚᱢᱟᱴ ᱥᱮᱛᱟᱜ ᱠᱷᱚᱡ ᱜᱮ᱾ ᱟᱫᱚ ᱯᱚᱛᱤᱠᱟᱞᱚᱭ ᱴᱷᱮᱡ᱾ ᱟᱨ ᱦᱚᱸᱜᱼᱚ ᱱᱚᱣᱟ ᱫᱚ ᱦᱩᱭᱩᱜ ᱠᱟᱱᱟ ᱛᱮᱢᱟᱛᱷᱟ, ᱵᱟᱥᱟᱯᱟᱲᱟ ᱛᱮᱢᱟᱛᱷᱟ᱾ ᱦᱟᱱᱛᱮ ᱛᱮ ᱠᱷᱤᱡᱩᱴᱤᱯᱟᱲᱟ, ᱱᱚᱣᱟ ᱡᱟᱦᱟᱸ ᱥᱮᱫ ᱞᱮ ᱪᱟᱞᱟᱜ ᱠᱟᱱᱟ, ᱱᱚᱣᱟ ᱫᱚ ᱦᱩᱭᱩᱜ ᱠᱟᱱᱟ, ᱱᱚᱣᱟ ᱞᱮᱸᱜᱟ ᱥᱮᱱᱟᱜ ᱴᱟᱨᱱᱤᱝ ᱫᱚ ᱪᱟᱞᱟᱣ ᱮᱱᱟ ᱯᱷᱩᱴᱤ ᱥᱟᱠᱚ ᱥᱮᱫ᱾ ᱟᱨ ᱱᱚᱣᱟ ᱫᱚ ᱱᱚᱛᱩᱱ ᱦᱟᱴ ᱵᱨᱤᱡᱽ ᱥᱮᱫ ᱨᱟᱠᱟᱵ ᱦᱩᱭᱩᱜ ᱠᱟᱱᱟ᱾ ᱥᱟᱢᱟᱝ ᱨᱮᱜᱮ ᱵᱨᱤᱡᱽ ᱢᱮᱱᱟᱜᱼᱟ᱾ ᱟᱨ ᱚᱱᱮ ᱜᱮᱴ ᱚᱱᱟ ᱱᱚᱜᱼᱚᱭ ᱵᱨᱤᱡᱽ ᱥᱮᱫ ᱞᱮ ᱪᱟᱞᱟᱜ ᱠᱟᱱᱟ᱾ ᱵᱨᱤᱡᱽ ᱪᱮᱛᱟᱱ ᱛᱮ ᱨᱟᱠᱟᱵ ᱠᱟᱱᱟ, ᱵᱨᱤᱡᱽ ᱨᱮ ᱨᱟᱠᱟᱵ ᱮᱱᱟ᱾ ᱟᱹᱰᱤ ᱡᱤᱞᱤᱧ ᱜᱮ ᱧᱮᱞᱚᱜ ᱠᱟᱱᱟ ᱱᱤᱭᱟᱹ ᱵᱨᱤᱡᱽ ᱫᱚ᱾ ᱟᱨ ᱯᱷᱮᱰ ᱥᱮᱱᱟᱜ ᱞᱩᱠ ᱟᱹᱰᱤ ᱢᱚᱡᱽ ᱧᱮᱞᱚᱜ ᱠᱟᱱᱟ᱾ ᱠᱟᱹᱥᱤ ᱠᱚ ᱵᱟᱦᱟ ᱵᱟᱲᱟᱣ ᱠᱟᱱᱟ᱾ ᱜᱟᱰᱟ ᱨᱮ ᱫᱟᱜ ᱦᱚᱸ ᱟᱹᱰᱤ ᱠᱚᱢ ᱜᱮᱭᱟ᱾ ᱨᱤᱢᱤᱞ ᱟᱠᱟᱫᱟᱭ, ᱨᱤᱢᱤᱞ ᱠᱚ ᱟᱹᱰᱤ ᱢᱚᱡᱽ ᱧᱮᱞᱚᱜ ᱠᱟᱱᱟ᱾ ᱰᱟᱦᱟᱨ ᱱᱤᱛᱚᱝ ᱯᱷᱟᱸᱠᱟ ᱜᱮᱭᱟ, ᱧᱮᱞ ᱧᱟᱢᱮᱫ ᱠᱟᱱ ᱜᱮᱭᱟ ᱯᱮ᱾ ᱛᱚ ᱥᱟᱢᱱᱮ ᱨᱮ ᱱᱚᱜᱼᱚᱭ ᱞᱮᱸᱜᱟ ᱥᱮᱫ ᱦᱚᱸ ᱟᱹᱰᱤ ᱢᱚᱡᱽ ᱵᱷᱤᱭᱩ, ᱦᱩᱲᱩ ᱠᱚ ᱨᱚᱦᱚᱭ ᱵᱟᱲᱟ ᱠᱟᱫᱟ ᱜᱟᱰᱟ ᱜᱟᱵᱷᱟ ᱠᱚᱨᱮ᱾ ᱫᱟᱜ ᱢᱟᱛᱚ ᱮᱠᱮᱵᱟᱨᱮ ᱵᱟᱹᱱᱩᱜ, ᱱᱟᱥᱮᱭᱟᱜ ᱫᱟᱜ᱾ ᱫᱟᱜ ᱦᱚᱸ ᱠᱟᱹᱴᱤᱡ ᱪᱩᱞᱩᱝ ᱜᱮᱭᱟ᱾ ᱟᱨ ᱥᱟᱢᱟᱝ ᱥᱮᱫ ᱨᱮ ᱦᱟᱸᱜ, ᱦᱟᱱᱮ ᱥᱟᱢᱟᱝ ᱨᱮ ᱴᱳᱞ ᱴᱮᱠᱥ᱾ ᱱᱚᱜᱼᱚᱭ ᱱᱤᱛᱚᱝ ᱞᱮ ᱵᱨᱤᱡᱽ ᱯᱟᱨᱚᱢ ᱠᱟᱛᱮ ᱞᱮᱸᱜᱟ ᱥᱮᱫ ᱞᱮ ᱦᱮᱡ ᱮᱱᱟ, ᱠᱟᱴᱣᱟ ᱨᱳᱰ ᱞᱮ ᱥᱟᱵ ᱠᱮᱫᱟ᱾ ᱟᱨ ᱴᱟᱨᱱᱤᱝ ᱥᱮᱫ ᱠᱟᱴᱣᱟ ᱨᱳᱰ᱾ ᱨᱮᱞ ᱥᱴᱮᱥᱚᱱ ᱯᱟᱨᱚᱢ ᱮᱱᱟ᱾ ᱟᱨ ᱱᱚᱣᱟ ᱫᱚ ᱚᱱᱟ ᱵᱨᱤᱡᱽ ᱯᱷᱮᱰ ᱨᱮᱭᱟᱝ ᱵᱟᱡᱟᱨ ᱠᱟᱱᱟ, ᱵᱟᱥ ᱥᱴᱮᱱᱰ, ᱱᱚᱛᱩᱱ ᱦᱟᱴ, ᱠᱟᱴᱣᱟ ᱥᱮᱱᱟᱜ᱾ ᱚᱱᱠᱟᱛᱮ ᱮᱠᱵᱟᱨᱮ ᱠᱟᱴᱣᱟ ᱫᱚ ᱪᱟᱞᱟᱣ ᱦᱩᱭᱩᱜᱼᱟ᱾ ᱱᱚᱣᱟ ᱨᱳᱰ ᱛᱮᱫᱚ ᱯᱨᱚᱛᱷᱚᱢ ᱜᱮ ᱦᱮᱡ ᱦᱩᱭᱩᱜ ᱠᱟᱱᱟ, ᱵᱟᱹᱧ ᱧᱮᱞ ᱵᱟᱲᱟ ᱟᱠᱟᱫ ᱛᱟᱦᱮᱸᱜᱼᱟ, ᱵᱟᱹᱧ ᱪᱟᱞᱟᱣ ᱵᱟᱲᱟ ᱟᱠᱟᱱ ᱛᱟᱦᱮᱸᱜᱼᱟ ᱱᱚᱣᱟ ᱨᱳᱰ ᱛᱮᱫᱚ ᱠᱟᱴᱣᱟ ᱫᱚ᱾ ᱠᱟᱴᱳᱣᱟ ᱵᱟᱡᱟᱨ ᱞᱮ ᱵᱚᱞᱚᱭᱮᱱᱟ ᱱᱤᱛᱚᱝ ᱫᱚ᱾ ᱠᱟᱴᱳᱣᱟ ᱵᱟᱡᱟᱨ ᱨᱮᱭᱟᱜ ᱱᱚᱜᱼᱚᱭ ᱨᱮᱞ ᱜᱮᱴ ᱞᱮ ᱯᱟᱨᱚᱢ ᱠᱮᱫᱟ᱾ ᱪᱟᱞᱟᱣ ᱦᱩᱭᱩᱜ ᱠᱟᱱᱟ᱾ ᱟᱹᱰᱤ ᱜᱮ ᱡᱟᱢ ᱵᱷᱤᱲ ᱜᱮ ᱧᱮᱞᱚᱜ ᱠᱟᱱᱟ᱾ ᱮᱠᱷᱚᱱ ᱦᱚᱸ ᱪᱟᱞᱟᱣ ᱦᱩᱭᱩᱜᱼᱟ ᱟᱹᱰᱤ ᱥᱟᱺᱜᱤᱧ ᱜᱮ᱾ ᱵᱟᱱᱟᱨ ᱥᱮᱫ ᱠᱷᱚᱱ ᱦᱚᱲ ᱛᱮ ᱯᱮᱨᱮᱡ, ᱫᱚᱠᱟᱱ ᱠᱚ ᱡᱷᱤᱡ ᱵᱟᱲᱟ ᱟᱠᱟᱫᱟ᱾ ᱱᱤᱛᱚᱝ ᱵᱟᱡᱟᱜ ᱠᱟᱱᱟ ᱢᱚᱴᱟᱢᱩᱴᱤ 10:30ᱴᱟ ᱜᱟᱱ᱾ ᱛᱤᱭᱳᱜ ᱠᱮᱫᱟᱞᱮ ᱱᱤᱛᱚᱝ ᱫᱚ᱾ ᱜᱩᱞᱤ ᱜᱩᱞᱤ ᱛᱮ ᱪᱟᱞᱟᱣ ᱦᱩᱭᱩᱜ ᱠᱟᱱᱟ ᱦᱟᱴ ᱥᱮᱫ, ᱠᱟᱴᱳᱣᱟ ᱨᱮ ᱦᱮᱡ ᱠᱟᱛᱮ᱾ ᱚᱱᱟ ᱠᱚᱨᱮ ᱫᱚ ᱜᱩᱞᱤ ᱰᱟᱦᱟᱨ ᱠᱟᱱᱟ ᱱᱤᱭᱟᱹ ᱫᱚ᱾ ᱚᱱᱠᱟᱛᱮ ᱦᱚᱲ ᱠᱚ ᱛᱟᱲᱟᱢ ᱤᱫᱤᱭᱟᱜ ᱠᱟᱱᱟ᱾ ᱩᱱᱠᱩ ᱮᱠᱮᱱ ᱰᱟᱹᱵᱽᱨᱟᱹᱜ ᱠᱚ ᱪᱟᱞᱟᱜ ᱠᱟᱱᱟ ᱡᱚᱛᱚ᱾ ᱰᱟᱦᱟᱨ ᱨᱮᱯᱮ ᱧᱮᱞ ᱧᱟᱢᱮᱫ ᱠᱚᱜᱮᱭᱟ᱾ ᱞᱟᱭᱤᱱ ᱠᱚ ᱞᱟᱜᱟᱣ ᱠᱟᱱᱟ᱾ ᱛᱟᱲᱟᱢ ᱛᱮ ᱡᱟ ᱠᱚ ᱪᱟᱞᱟᱜ ᱠᱟᱱᱟ, ᱮᱠᱮᱱ ᱰᱟᱹᱵᱽᱨᱟᱹᱜ ᱠᱚ ᱪᱟᱞᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱱᱚᱜᱼᱚᱭ ᱯᱩᱡᱟᱹ ᱦᱮᱱᱟᱜᱼᱟ ᱜᱟᱯᱟ ᱢᱮᱭᱟᱝ ᱥᱳᱢᱵᱟᱨ ᱦᱤᱞᱳᱜ ᱵᱤᱥᱥᱚᱠᱚᱨᱢᱟ ᱯᱩᱡᱟᱹ, ᱚᱱᱟ ᱠᱷᱟᱹᱛᱤᱨ ᱛᱮ ᱰᱟᱹᱵᱽᱨᱟᱹᱜ ᱪᱟᱞᱟᱣ ᱦᱩᱭᱩᱜ ᱠᱟᱱᱟ, ᱠᱟᱴᱳᱣᱟ ᱜᱷᱟᱴ ᱞᱮ ᱪᱟᱞᱟᱜ ᱠᱟᱱᱟ᱾ ᱟᱨ ᱜᱷᱟᱴ ᱞᱮ ᱛᱤᱭᱳᱜ ᱴᱷᱤᱠ ᱠᱟᱫᱟ᱾ ᱱᱚᱰᱮ ᱦᱚᱲ ᱠᱚ ᱡᱟᱣᱨᱟ ᱵᱟᱲᱟᱣ ᱠᱟᱱᱟ, ᱚᱱᱠᱟᱛᱮ ᱞᱟᱭᱤᱱ ᱠᱟᱫᱟ᱾ ᱚᱸᱰᱮ ᱫᱚ ᱩᱱᱠᱩ ᱞᱟᱭᱤᱱ ᱠᱚᱨᱮ ᱠᱚ ᱛᱤᱸᱜᱩ ᱵᱟᱲᱟ᱾ ᱚᱱᱮ ᱥᱟᱢᱟᱝ ᱥᱮᱫ ᱫᱚ ᱜᱷᱟᱴ, ᱦᱟᱱᱠᱩ ᱛᱟᱵᱟᱜ ᱞᱟᱹᱣᱠᱟᱹ ᱨᱮᱠᱚ ᱫᱮᱡᱚᱜ ᱛᱟᱵᱚᱜ ᱠᱟᱱᱟ᱾ ᱚᱸᱰᱮ ᱫᱚ ᱱᱚᱣᱟ ᱥᱮᱫ ᱨᱮᱫᱚ ᱱᱚᱜᱼᱚᱭ ᱢᱚᱱᱫᱤᱨ᱾ ᱚᱱᱠᱟᱛᱮ ᱯᱟᱨᱚᱢᱚᱜ ᱦᱩᱭᱩᱜ ᱠᱟᱱᱟ ᱴᱤᱠᱤᱴ ᱫᱤᱭᱮ᱾ ᱞᱟᱹᱣᱠᱟᱹ ᱛᱮᱠᱚ ᱯᱟᱨᱚᱢᱚᱜ ᱠᱟᱱᱟ, ᱦᱟᱱᱟ ᱥᱮᱫ ᱠᱚ ᱪᱟᱞᱟᱜ ᱠᱟᱱᱟ᱾ ᱱᱚᱜᱼᱚᱭ ᱜᱷᱟᱴ᱾ ᱱᱚᱣᱟᱴᱟᱜ ᱜᱷᱟᱴ ᱨᱮᱫᱚ ᱜᱟᱹᱰᱤ ᱠᱚ ᱯᱷᱮᱰᱚᱜᱼᱟ᱾ ᱟᱨ ᱚᱱᱟ ᱪᱚᱴ ᱵᱨᱤᱡᱽ ᱛᱮ ᱯᱟᱨᱚᱢ ᱠᱟᱛᱮ ᱦᱟᱸᱰᱮ ᱵᱳᱴ ᱛᱤᱸᱜᱩᱜᱼᱟ, ᱚᱸᱰᱮ ᱠᱷᱚᱡ ᱜᱟᱹᱰᱤ ᱠᱚ ᱤᱫᱤᱭᱟ᱾ ᱱᱚᱝᱠᱟ ᱛᱮᱫᱚ ᱱᱚᱜᱼᱚᱭ ᱢᱤᱫᱴᱮᱡ ᱵᱳᱴ ᱦᱟᱱᱟ ᱥᱮᱫ ᱠᱷᱚᱡ ᱱᱚᱣᱟ ᱥᱮᱫ ᱦᱤᱡᱩᱜ ᱠᱟᱱᱟ᱾ ᱜᱷᱟᱴ ᱨᱮ ᱜᱟᱹᱰᱤ ᱞᱟᱜᱟᱜᱼᱟ᱾ ᱦᱟᱱᱟ ᱥᱮᱫ ᱨᱮᱱ ᱦᱚᱲ ᱱᱚᱣᱟ ᱥᱮᱫ ᱠᱚ ᱦᱤᱡᱩᱜ ᱠᱟᱱᱟ᱾ ᱜᱟᱹᱰᱤ ᱠᱚᱠᱚ ᱛᱟᱯᱟ, ᱥᱟᱢᱟᱝ ᱨᱮ ᱦᱤᱡᱩᱜ ᱠᱟᱱᱟ ᱦᱟᱸᱜ᱾ ᱚᱱᱟ ᱞᱟᱹᱣᱠᱟᱹ ᱛᱮ, ᱱᱚᱰᱮ ᱛᱤᱸᱜᱩᱭᱟ᱾ ᱢᱟᱱᱮ ᱡᱟᱦᱟᱸᱭ ᱠᱚ ᱵᱮᱵᱽᱥᱟ ᱠᱚ ᱦᱤᱡᱩᱜ, ᱚᱱᱟ ᱠᱚ ᱢᱟᱞ ᱯᱚᱛᱨᱚ ᱚᱱᱠᱟ ᱛᱮᱠᱚ ᱛᱟᱯᱟ᱾ ᱟᱲᱟᱜ ᱠᱮᱫᱮ ᱱᱚᱰᱮ ᱠᱷᱚᱡ᱾ ᱟᱨ ᱱᱚᱣᱟᱴᱟᱜ ᱨᱮᱫᱚ ᱥᱤᱲᱤ ᱥᱤᱲᱤ ᱛᱮᱠᱚ ᱪᱟᱞᱟᱜ ᱠᱟᱱᱟ᱾ ᱚᱸᱰᱮ ᱞᱟᱜᱟᱜᱼᱟ, ᱯᱟᱨᱚᱢᱚᱜ ᱞᱟᱹᱜᱤᱫ᱾ ᱫᱮᱡᱚᱜ ᱠᱟᱱᱟ᱾ ᱱᱚᱸᱰᱮ ᱠᱷᱚᱡ ᱜᱮ ᱦᱟᱱᱟ ᱥᱟ ᱯᱟᱨᱚᱢ ᱠᱟᱛᱮ ᱱᱚᱣᱟ ᱥᱟ ᱨᱮᱠᱚ ᱰᱟᱹᱵᱽᱨᱟᱹᱜᱼᱟ᱾ ᱱᱚᱜᱼᱚᱭ ᱦᱤᱡᱩᱜ ᱠᱟᱱᱟ ᱦᱟᱸᱜ ᱱᱚᱣᱟ ᱥᱟ ᱨᱮᱠᱚ ᱱᱚᱣᱟᱴᱟᱜ ᱵᱳᱴ᱾ ᱟᱭᱢᱟ ᱦᱚᱲ ᱢᱚᱴᱟᱢᱩᱴᱤ ᱟᱭᱢᱟ ᱦᱚᱲ ᱦᱮᱱᱟᱜ ᱠᱚᱣᱟ, 200 ᱜᱟᱱ ᱠᱚ ᱥᱟᱦᱚᱵᱼᱟ᱾ 150, 200 ᱠᱟᱛᱮ ᱦᱚᱲ ᱠᱚ ᱥᱟᱦᱚᱵ ᱠᱟᱱᱟ ᱢᱤᱫᱴᱮᱡ ᱵᱳᱴ ᱨᱮ᱾ ᱡᱟᱹᱥᱛᱤ ᱫᱚ ᱵᱟᱹᱱᱩᱜᱼᱟ᱾ ᱧᱮᱞ ᱧᱟᱢᱮᱫ ᱜᱮᱭᱟ ᱯᱮ, ᱱᱚᱣᱟ ᱫᱚ ᱦᱩᱭᱩᱜ ᱠᱟᱱᱟ ᱠᱟᱴᱣᱟ ᱜᱷᱟᱴ᱾ ᱱᱚᱣᱟ ᱜᱷᱟᱴ ᱨᱮ ᱯᱟᱨᱚᱢᱚᱜ ᱞᱟᱹᱜᱤᱫ ᱫᱚ 5 ᱴᱟᱠᱟ ᱠᱟᱛᱮ 10 ᱴᱟᱠᱟ ᱢᱤᱫ ᱫᱷᱚᱢ ᱨᱮ ᱵᱟᱱᱟᱨ ᱥᱮᱱᱟᱜ ᱪᱟᱞᱟᱜ ᱦᱤᱡᱩᱜ ᱠᱚ ᱦᱟᱛᱟᱣ ᱩᱛᱟᱹᱨᱮᱫ ᱠᱟᱱᱟ᱾ ᱱᱩᱠᱩ ᱱᱤᱛᱚᱝ ᱠᱚ ᱯᱷᱮᱰᱚᱜ ᱞᱟᱹᱜᱤᱫ ᱱᱚᱝᱠᱟ ᱛᱮ᱾ ᱱᱚᱣᱟ ᱱᱟᱠᱷᱟ ᱦᱟᱱᱟ ᱥᱟ ᱯᱟᱦᱟᱲ ᱠᱷᱚᱱ ᱱᱤᱭᱟᱹ ᱥᱟ ᱠᱚ ᱦᱮᱡ ᱮᱱᱟ ᱱᱩᱠᱩ ᱫᱚ᱾ ᱦᱟᱱᱟ ᱥᱟ ᱨᱮᱜᱮ ᱜᱷᱟᱴ ᱫᱚ ᱦᱮᱱᱟᱜᱼᱟ, ᱰᱟᱹᱵᱽᱨᱟᱹᱜᱼᱟ᱾ ᱱᱚᱣᱟ ᱥᱟ ᱨᱮᱫᱚ ᱰᱟᱹᱵᱽᱨᱟᱹᱜ ᱡᱟᱭᱜᱟ ᱵᱟᱹᱱᱩᱜᱼᱟ, ᱚᱱᱟ ᱠᱷᱟᱹᱛᱤᱨ ᱛᱮ ᱦᱟᱱᱟ ᱥᱟ ᱪᱟᱞᱟᱣ ᱦᱩᱭᱩᱜᱼᱟ᱾ ᱯᱷᱮᱰᱚᱜ ᱠᱟᱱᱟ ᱠᱚ᱾ ᱟᱹᱰᱤ ᱠᱟᱡᱟᱠ ᱵᱷᱤᱲ, ᱥᱟᱢᱱᱮ ᱯᱩᱡᱟᱹ᱾ ᱟᱹᱰᱤ ᱟᱭᱢᱟ ᱦᱚᱲ ᱠᱚ ᱡᱟᱣᱨᱟ ᱟᱠᱟᱱᱟ ᱱᱚᱣᱟ ᱜᱷᱟᱴ ᱨᱮ, ᱟᱹᱰᱤ ᱵᱷᱤᱲ᱾ ᱚᱱᱠᱟᱛᱮ ᱟᱭᱢᱟ ᱦᱚᱲ ᱜᱚᱴᱟ ᱡᱟᱦᱟᱸ ᱥᱮᱫ ᱜᱮᱢ ᱠᱚᱭᱚᱜ, ᱮᱠᱮᱱ ᱦᱚᱲ, ᱮᱠᱮᱱ ᱰᱟᱹᱵᱽᱨᱟᱹᱜ ᱦᱚᱲ᱾ ᱟᱨ ᱱᱚᱸᱰᱮ ᱫᱚ ᱯᱩᱡᱟᱹ ᱨᱮᱭᱟᱜ ᱥᱟᱢᱚᱜᱨᱤᱧ ᱦᱟᱛᱟᱣᱮᱫ ᱠᱟᱱᱟ᱾ ᱟᱨ ᱱᱚᱣᱟ ᱫᱚ 5 ᱴᱟᱠᱟ ᱠᱟᱛᱮ ᱠᱚ ᱦᱟᱛᱟᱣᱮᱫ ᱠᱟᱱᱟ ᱢᱤᱫ ᱴᱷᱚᱸᱜᱟ ᱨᱮ᱾ ᱟᱨ ᱛᱤᱱᱟᱹᱜ ᱦᱚᱲ ᱰᱟᱹᱵᱽᱨᱟᱹᱜ ᱦᱩᱭᱩᱜᱼᱟ, ᱩᱱᱟᱹᱜ ᱦᱚᱲ ᱵᱟᱠᱷᱨᱟ ᱦᱟᱛᱟᱣ ᱦᱩᱭᱩᱜ ᱠᱟᱱᱟ᱾ ᱟᱫᱚ ᱱᱚᱣᱟ ᱦᱟᱛᱟᱣ ᱠᱟᱛᱮ ᱦᱟᱸᱜ ᱦᱟᱱᱟ ᱥᱟ ᱞᱮ ᱯᱟᱨᱚᱢᱚᱜᱼᱟ, ᱚᱱᱟ ᱜᱮᱴ ᱥᱮᱫ ᱛᱮ ᱱᱟᱦᱟᱜ᱾ ᱱᱚᱸᱰᱮ ᱠᱚ ᱦᱟᱛᱟᱣ ᱵᱟᱲᱟ ᱦᱩᱭ ᱞᱮᱱ ᱜᱮ᱾ ᱱᱚᱣᱟ ᱠᱚᱨᱮ ᱠᱚ ᱛᱤᱸᱜᱩ ᱵᱟᱲᱟ ᱟᱠᱟᱱᱟ ᱮᱠᱮᱱ ᱦᱟᱱᱟ ᱥᱟ ᱯᱟᱨᱚᱢᱚᱜ ᱞᱟᱹᱜᱤᱫ᱾ ᱟᱫᱚᱢ ᱫᱚᱠᱚ ᱯᱟᱨᱚᱢ ᱦᱮᱡ ᱵᱟᱲᱟᱭᱮᱱᱟ, ᱟᱠᱚᱨᱮᱱ ᱥᱚᱝᱜᱤ ᱥᱟᱛᱷᱤ ᱟᱹᱣᱨᱤ ᱵᱟᱠᱚ ᱦᱮᱡ ᱠᱟᱱ ᱛᱮᱠᱚ ᱛᱟᱺᱜᱤ ᱵᱟᱲᱟ ᱟᱠᱟᱫ ᱠᱚᱣᱟ ᱱᱚᱛᱮ ᱨᱮ᱾ ᱱᱚᱣᱟ ᱜᱷᱟᱴ ᱫᱚ ᱵᱟᱹᱧ ᱦᱮᱡ ᱵᱟᱲᱟ ᱟᱠᱟᱱ ᱛᱟᱦᱮᱸᱜᱼᱟ᱾ ᱩᱫᱷᱚᱢᱯᱩᱨ ᱫᱚᱧ ᱦᱮᱡ ᱵᱟᱲᱟ ᱟᱠᱟᱱ ᱛᱟᱦᱮᱸᱜ ᱜᱮᱭᱟ, ᱠᱟᱴᱣᱟ ᱨᱮᱫᱚ ᱵᱟᱹᱧ ᱦᱮᱡ ᱵᱟᱲᱟ ᱟᱠᱟᱱ ᱛᱟᱦᱮᱸᱜᱼᱟ᱾ ᱦᱟᱛᱟᱣ ᱠᱤᱫᱟᱹᱧ, ᱟᱫᱚ ᱫᱮᱠᱷᱤ ᱚᱱᱛᱮ ᱨᱮ ᱚᱠᱟ ᱥᱮᱫ ᱨᱮ ᱦᱮᱱᱟᱜ ᱠᱚ ᱛᱟᱞᱮᱭᱟ, ᱩᱱᱠᱩ ᱥᱟᱛᱮ ᱤᱧ ᱧᱟᱯᱟᱢ ᱞᱮᱱ ᱜᱮ, ᱫᱤᱭᱮ ᱦᱟᱱᱟ ᱥᱟ ᱞᱮ ᱪᱟᱞᱟᱜᱼᱟ ᱦᱟᱸᱜ᱾ ᱠᱟᱨᱚᱱ ᱫᱚ ᱦᱩᱭᱩᱜ ᱠᱟᱱᱟ, ᱮᱠᱷᱚᱱ ᱰᱨᱟᱭᱵᱷᱟᱨ ᱦᱟᱱᱛᱮ ᱜᱟᱹᱰᱤ ᱯᱟᱨᱠᱤᱝ ᱨᱮ ᱫᱚᱦᱚ ᱦᱚᱴᱚ ᱠᱟᱜ ᱠᱟᱱᱟ, ᱩᱱᱤ ᱵᱟᱭ ᱦᱮᱡ ᱠᱟᱱᱛᱮ ᱮᱠᱷᱚᱱ ᱦᱚᱸ ᱯᱚᱨᱡᱚᱱᱛᱚ ᱵᱟᱞᱮ ᱪᱟᱞᱟᱣ ᱠᱟᱱᱟ᱾ ᱯᱚᱭᱥᱟᱭ ᱨᱩᱣᱟᱹᱲ ᱟᱹᱫᱤᱧᱟ᱾ ᱦᱮᱸ, ᱦᱮᱡ ᱮᱱ ᱛᱟᱞᱮᱭᱟ᱾ ᱱᱤᱛᱚᱝ ᱫᱚ ᱚᱱᱟ ᱜᱮᱴ ᱥᱮᱫ ᱛᱮ ᱵᱚᱞᱚᱭᱮᱱᱟ, ᱦᱟᱱᱟ ᱥᱟ ᱞᱮ ᱪᱟᱞᱟᱜ ᱞᱟᱹᱜᱤᱫ᱾ ᱱᱩᱠᱩ ᱛᱤᱱᱟᱹᱜ ᱵᱷᱤᱲ ᱚᱱᱟ ᱜᱮᱴ ᱵᱷᱤᱛᱤᱨ ᱨᱮ᱾ ᱟᱨ ᱱᱚᱝᱠᱟ ᱛᱮᱜᱮ ᱵᱟᱭᱤᱠ ᱠᱚᱦᱚᱸ ᱠᱚ ᱯᱟᱨᱚᱢᱮᱫ ᱠᱟᱱᱟ᱾ ᱟᱹᱰᱤ ᱠᱟᱡᱟᱠ ᱵᱷᱤᱲ, ᱮᱠᱮᱱ ᱰᱟᱹᱵᱽᱨᱟᱹᱜ ᱠᱚ᱾ ᱟᱨ ᱱᱤᱛᱚᱝ ᱥᱠᱩᱞ ᱴᱟᱭᱤᱢ ᱦᱩᱭᱱᱟ, ᱢᱚᱴᱟᱢᱩᱴᱤ ᱥᱠᱩᱞ ᱜᱤᱫᱽᱨᱟᱹ ᱠᱚᱦᱚᱸ ᱠᱚ ᱦᱤᱡᱩᱜ ᱠᱟᱱᱟ ᱜᱟᱝᱜᱟ ᱦᱟᱱᱟ ᱥᱟ ᱠᱷᱚᱡ᱾ ᱟᱨ ᱱᱤᱭᱟᱹ ᱫᱚᱠᱚ ᱢᱮᱛᱟᱜ ᱠᱟᱱᱟ ᱵᱷᱟᱜᱤᱨᱚᱛᱷᱤ ᱱᱚᱫᱤ᱾ ᱟᱫᱚ ᱱᱚᱣᱟ ᱜᱮ ᱜᱟᱝᱜᱟ ᱢᱮᱱᱛᱮ ᱵᱚ ᱵᱩᱡᱷᱟᱹᱣᱮᱫ ᱠᱟᱱᱟ᱾ ᱱᱚᱰᱮ ᱰᱟᱹᱵᱽᱨᱟᱹᱜ ᱟᱭᱢᱟ ᱦᱚᱲ ᱠᱚ ᱦᱤᱡᱩᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱞᱮ ᱫᱮᱡᱚᱜ ᱞᱟᱹᱜᱤᱫ ᱱᱤᱛᱚᱝ ᱫᱚ᱾ ᱟᱫᱚ ᱱᱚᱜᱼᱚᱭ ᱛᱟᱞᱟ ᱨᱮᱞᱮ ᱪᱟᱞᱟᱣ ᱠᱟᱱᱟ᱾ ᱱᱚᱰᱮ ᱞᱟᱹᱣᱠᱟᱹ ᱨᱮᱞᱮ ᱫᱮᱡᱚᱜ ᱞᱟᱹᱜᱤᱫ᱾ ᱟᱹᱰᱤ ᱫᱮᱡ ᱜᱚᱫᱚᱜ ᱛᱚᱵᱮ᱾ ᱫᱮᱡ ᱱᱟᱞᱮ᱾ ᱱᱤᱭᱟᱹ ᱥᱮᱫ ᱠᱷᱚᱱ ᱦᱟᱱᱟ ᱥᱮᱫ ᱞᱮ ᱯᱟᱨᱚᱢᱚᱜ ᱞᱟᱹᱜᱤᱫ᱾ ᱩᱱᱠᱩ ᱦᱚᱲ ᱠᱚ ᱫᱮᱡ ᱵᱟᱲᱟᱣ ᱠᱟᱱᱟ, ᱱᱤᱛᱚᱝ ᱜᱮ ᱟᱲᱟᱜᱟ ᱦᱟᱸᱜ᱾ ᱞᱟᱹᱣᱠᱟᱹᱭ ᱟᱲᱟᱜ ᱠᱮᱫᱟ᱾ ᱱᱚᱜᱼᱚᱭ ᱪᱟᱞᱟᱜ ᱞᱟᱜᱟᱣᱱᱟ᱾ ᱥᱟᱭᱤᱰ ᱨᱮᱧ ᱛᱤᱸᱜᱩ ᱟᱠᱟᱱᱟ, ᱥᱟᱭᱤᱰ ᱠᱷᱚᱱ ᱤᱧ ᱠᱮᱢᱮᱨᱟᱭᱮᱫ ᱠᱟᱱᱟ᱾ ᱩᱱᱠᱩ ᱦᱟᱱᱟ ᱠᱚᱨᱮ ᱦᱚᱸᱠᱚ ᱰᱟᱹᱵᱽᱨᱟᱹᱜ ᱠᱟᱱᱟ᱾ ᱛᱤᱱᱟᱹᱜ ᱦᱚᱲ, ᱟᱭᱢᱟ ᱦᱚᱲ ᱫᱩᱲᱩᱵ ᱵᱟᱲᱟᱣ ᱠᱟᱱᱟ ᱠᱚ, ᱟᱫᱚᱢ ᱫᱚᱠᱚ ᱛᱤᱸᱜᱩ ᱵᱟᱲᱟᱣ ᱠᱟᱱᱟ, ᱵᱟᱭᱤᱠ ᱠᱚ ᱞᱟᱫᱮ ᱵᱟᱲᱟᱣ ᱠᱟᱫᱟ᱾ ᱦᱟᱱᱟ ᱥᱟ ᱠᱚ ᱯᱟᱨᱚᱢᱚᱜ ᱠᱟᱱᱟ, ᱦᱟᱱᱟ ᱥᱟ ᱨᱮᱱ ᱠᱟᱱᱟ ᱠᱚ ᱩᱱᱠᱩ ᱫᱚ᱾ ᱨᱤᱢᱤᱞ ᱛᱤᱱᱟᱹᱜ ᱢᱚᱡᱽ ᱧᱮᱞᱚᱜ ᱠᱟᱱᱟ ᱫᱟᱜ ᱪᱮᱛᱟᱱ ᱨᱮ, ᱟᱹᱰᱤ ᱠᱟᱡᱟᱠ᱾ ᱱᱩᱭ ᱫᱚ ᱥᱟᱹᱫᱷᱩ ᱵᱟᱵᱟ ᱠᱟᱱᱟᱭ, ᱩᱱᱤ ᱥᱚᱨᱩᱯ ᱚᱱᱠᱟᱛᱮ ᱯᱟᱨᱚᱢ ᱮᱱᱟ᱾ ᱟᱫᱚ ᱥᱤᱛᱩᱝ ᱠᱟᱱᱟ ᱟᱹᱰᱤ ᱟᱸᱴ, ᱟᱹᱰᱤ ᱠᱟᱡᱟᱠ ᱜᱮ ᱥᱤᱛᱩᱝ᱾ ᱯᱟᱨᱚᱢ ᱴᱷᱤᱠ ᱠᱟᱱᱟᱞᱮ᱾ ᱱᱚᱣᱟ ᱥᱟᱭᱤᱰ ᱞᱮ ᱪᱟᱞᱟᱜ ᱠᱟᱱᱟ ᱱᱤᱛᱚᱝ ᱫᱚ᱾ ᱦᱟᱱᱟ ᱥᱟ ᱠᱷᱚᱡ ᱱᱤᱭᱟᱹ ᱥᱟ ᱞᱮ ᱦᱮᱡ ᱮᱱᱟ, ᱱᱤᱭᱟᱹ ᱥᱟ ᱜᱷᱟᱴ ᱨᱮ ᱰᱟᱹᱵᱽᱨᱟᱹᱜ ᱦᱩᱭᱩᱜᱼᱟ ᱱᱤᱛᱚᱝ ᱫᱚ᱾ ᱧᱮᱞ ᱧᱟᱢᱮᱫ ᱠᱟᱱ ᱜᱮᱭᱟ ᱯᱮ, ᱦᱚᱸᱜᱼᱚ ᱱᱚᱝᱠᱟ ᱦᱚᱲ ᱠᱚ ᱦᱮᱡ ᱠᱟᱱᱟ ᱰᱟᱹᱵᱽᱨᱟᱹᱜ᱾ ᱚᱱᱟ ᱠᱚᱫᱚ ᱪᱟᱣᱞᱮ ᱠᱚ ᱮᱢ ᱵᱟᱲᱟ ᱟᱠᱚ ᱠᱟᱱᱟ᱾ ᱩᱱᱠᱩ ᱡᱟᱦᱟᱸᱭ ᱠᱚᱠᱚᱭ ᱠᱚ ᱛᱟᱦᱮᱱ ᱩᱱᱠᱩ᱾ ᱩᱱᱩᱢ ᱢᱮ, ᱩᱱᱩᱢ ᱢᱮ, ᱩᱱᱩᱢ ᱢᱮ᱾ ᱜᱟᱝᱜᱟ ᱰᱟᱹᱵᱽᱨᱟᱹᱜ ᱦᱮᱡ ᱦᱩᱭ ᱞᱮᱱᱟ, ᱱᱤᱛᱚᱝ ᱫᱚ ᱰᱟᱹᱵᱽᱨᱟᱹᱜ ᱦᱩᱭᱩᱜ ᱞᱟᱹᱜᱤᱫ᱾ ᱰᱮᱵᱤᱰ ᱛᱟᱠᱚ, ᱥᱚᱣᱨᱚᱵᱷ ᱛᱟᱠᱚ, ᱥᱩᱨᱚᱡᱽ ᱛᱟᱠᱚ ᱠᱚ ᱪᱟᱞᱟᱣ ᱠᱟᱱᱟ ᱵᱷᱤᱛᱨᱤ ᱥᱮᱫ, ᱤᱧ ᱯᱷᱮᱰᱚᱜ ᱞᱟᱹᱜᱤᱫ᱾ ᱟᱹᱰᱤ ᱞᱚᱥᱚᱫ ᱟᱹᱭᱠᱟᱹᱜ ᱠᱟᱱ᱾ ᱰᱮᱵᱤᱰ, ᱩᱱᱠᱩ ᱰᱮᱵᱤᱰ ᱛᱟᱠᱚ᱾ ᱱᱚᱜᱼᱚ ᱱᱚᱛᱮ ᱦᱤᱡᱩᱜ ᱢᱮ᱾ ᱦᱮᱸ, ᱱᱤᱭᱟᱹ ᱩᱱᱩᱢ ᱱᱟ ᱰᱮᱵᱤᱰ᱾ ᱱᱚᱣᱟ ᱫᱚ ᱩᱛᱛᱚᱨ ᱱᱟᱠᱷᱟ ᱠᱟᱱᱟ᱾ ᱦᱟᱱᱟ ᱥᱟ ᱯᱟᱦᱟᱲ ᱫᱚ ᱦᱩᱭᱩᱜ ᱠᱟᱱᱟ ᱫᱚᱠᱠᱷᱤᱱ ᱱᱟᱠᱷᱟ᱾ ᱦᱟᱱᱠᱩ ᱛᱤᱱᱟᱹᱜ ᱦᱚᱲ ᱠᱚ ᱰᱟᱹᱵᱽᱨᱟᱹᱜ ᱠᱟᱱᱟ᱾ ᱟᱨ ᱦᱟᱱᱛᱮ ᱨᱮ ᱟᱞᱮ ᱫᱚ ᱛᱷᱚᱲᱟ ᱯᱷᱟᱨᱟᱠ ᱧᱚᱜ ᱨᱮ᱾ ᱟᱨ ᱦᱟᱱᱮ ᱚᱱᱟ ᱵᱳᱴ ᱛᱮ ᱴᱳᱴᱳ ᱛᱮᱠᱚ, ᱜᱟᱹᱰᱤ ᱠᱚ, ᱢᱚᱴᱚᱨ ᱥᱟᱭᱠᱮᱞ ᱠᱚ ᱯᱟᱨᱚᱢᱚᱜ ᱠᱟᱱᱟ᱾ ᱱᱤᱭᱟᱹ ᱰᱮᱵᱤᱰ᱾ ᱚᱱᱟ ᱛᱷᱚᱞ ᱛᱷᱚᱞᱚᱜ ᱠᱟᱱᱟ ᱱᱤᱭᱟᱹ ᱦᱟᱥᱟ᱾ ᱰᱮᱵᱤᱰ ᱱᱮ᱾ ᱵᱚᱦᱮᱞ ᱦᱮᱡ ᱱᱟᱠᱤᱱ, ᱱᱤᱛᱚᱝ ᱫᱚᱠᱤᱱ ᱚᱸᱰᱮ ᱴᱤᱠᱟᱹᱜ ᱥᱤᱸᱫᱩᱨ ᱠᱤᱪᱷᱩ ᱥᱚᱲᱚ ᱠᱤᱱ ᱡᱮᱨᱮᱫ ᱞᱟᱹᱜᱤᱫ᱾ ᱞᱟᱹᱴᱩᱭᱤᱡ ᱫᱚᱭ ᱦᱩᱭᱩᱜ ᱠᱟᱱᱟ ᱥᱚᱣᱨᱚᱵᱷ, ᱠᱟᱹᱴᱤᱡ ᱫᱚᱭ ᱦᱩᱭᱩᱜ ᱠᱟᱱᱟ ᱰᱮᱵᱤᱰ᱾ ᱚᱸᱰᱮ ᱠᱤᱱ ᱥᱤᱸᱫᱩᱨᱟᱜ ᱠᱚᱣᱟ, ᱥᱤᱸᱫᱩᱨᱟᱜ᱾ ᱠᱟᱱᱟ ᱠᱤᱱ ᱱᱩᱠᱤᱱ᱾ ᱛᱚ ᱦᱩᱭᱮᱱ ᱛᱟᱹᱠᱤᱱᱟ᱾ ᱱᱤᱛᱚᱝ ᱫᱚ ᱰᱮᱵᱷᱤᱰ ᱠᱮᱢᱮᱨᱟᱭ ᱥᱩᱴᱮᱫ ᱠᱟᱱᱟ, ᱤᱧ ᱫᱚ ᱱᱚᱜᱼᱚᱭ ᱤᱧ ᱰᱟᱹᱵᱽᱨᱟᱹᱜ ᱠᱟᱱᱟ, ᱱᱚᱜᱼᱚᱭ ᱥᱟᱫᱟ ᱜᱮᱧᱡᱤ ᱦᱚᱨᱚᱜ ᱠᱟᱛᱮ ᱨᱟᱠᱟᱵ ᱦᱤᱡᱩᱜ ᱠᱟᱹᱱᱟᱹᱧ᱾ ᱚᱸᱰᱮ ᱫᱚᱦᱚ ᱦᱚᱴᱚ ᱠᱟᱹᱫᱟᱹᱧ᱾ ᱱᱤᱛᱚᱝ ᱫᱚ ᱥᱚᱞᱚᱠᱟ ᱦᱟᱸᱜ ᱤᱧ ᱡᱮᱨᱮᱫᱟ, ᱤᱧ ᱦᱚᱸ ᱪᱟᱞᱟᱣ ᱞᱮᱱ ᱜᱤᱧ᱾ ᱦᱟᱥᱟ ᱛᱷᱚᱲᱟᱧ ᱤᱫᱤ ᱨᱮᱭᱟᱜ ᱠᱟᱱᱟ ᱱᱤᱛᱚᱝ ᱫᱚ ᱚᱸᱰᱮᱱᱟᱜ᱾ ᱚᱸᱰᱮ ᱦᱟᱥᱟ ᱫᱚᱦᱚ ᱠᱟᱛᱮ ᱚᱱᱟ ᱨᱮ ᱪᱚᱴ ᱨᱮ ᱦᱟᱸᱜ ᱥᱤᱸᱫᱩᱨ ᱠᱚ᱾ ᱱᱚᱰᱮ ᱰᱟᱹᱵᱽᱨᱟᱹ ᱦᱮᱡ ᱠᱟᱛᱮ ᱫᱚ ᱚᱱᱠᱟ ᱥᱤᱸᱫᱩᱨ ᱠᱚᱠᱚ ᱴᱩᱰᱟᱹᱜᱼᱟ, ᱥᱚᱞᱚᱠᱟ ᱠᱚ ᱡᱮᱨᱮᱫᱟ᱾ ᱡᱮᱦᱮᱛᱩ ᱰᱟᱹᱵᱽᱨᱟᱹ ᱦᱤᱡᱩᱜ ᱠᱟᱱᱟ ᱜᱚᱝᱜᱟ ᱢᱟ ᱴᱷᱮᱡ, ᱢᱚᱱ ᱥᱩᱫᱽᱫᱷᱚ ᱞᱟᱹᱜᱤᱫ ᱢᱮᱱᱟᱠᱚ, ᱟᱫᱚ ᱚᱱᱟ ᱠᱷᱟᱹᱛᱤᱨ ᱛᱮ᱾ ᱟᱨ ᱱᱚᱰᱮᱱᱟᱜ ᱦᱟᱥᱟ, ᱜᱚᱝᱜᱟ ᱨᱮᱭᱟᱜ ᱦᱟᱥᱟ ᱡᱟᱦᱟᱸ ᱵᱟᱡᱟᱣ ᱠᱚᱨᱮᱢ ᱞᱟᱜᱟᱣ ᱞᱮᱠᱷᱟᱡ ᱚᱱᱟ ᱢᱚᱡᱚᱜᱼᱟ, ᱚᱱᱟ ᱦᱟᱥᱟ ᱛᱮᱜᱮ ᱟᱹᱰᱤ ᱵᱷᱟᱹᱜᱤ ᱠᱟᱹᱢᱤ ᱮᱢᱟ᱾ ᱟᱫᱚ ᱟᱵᱟᱨ ᱦᱚᱸᱧ ᱰᱟᱹᱵᱽᱨᱟᱹᱜ ᱟᱨ ᱫᱚᱧ ᱩᱱᱩᱢ ᱦᱮᱡ ᱞᱮᱱ ᱜᱮ᱾ ᱯᱩᱡᱟᱹ ᱵᱟᱲᱟ ᱦᱩᱭᱱᱟ, ᱰᱟᱹᱵᱽᱨᱟᱹᱜ ᱤᱧ ᱪᱟᱞᱟᱜ ᱠᱟᱱᱟ᱾ ᱫᱟᱜ ᱫᱚ ᱰᱷᱮᱨ ᱫᱚ ᱵᱟᱹᱱᱩᱜᱼᱟ᱾ ᱟᱨ ᱱᱚᱸᱰᱮᱱᱟᱜ ᱦᱟᱥᱟ ᱛᱷᱚᱞ ᱛᱷᱚᱞᱤ ᱜᱮᱭᱟ, ᱢᱟᱱᱮ ᱡᱮᱞᱤ ᱞᱮᱠᱟ, ᱞᱮᱵᱮᱫ ᱞᱮᱠᱷᱟᱡ ᱟᱹᱰᱤ ᱟᱸᱴ ᱥᱯᱚᱧᱡᱚᱜ ᱠᱟᱱᱟ᱾ ᱟᱨ ᱯᱚᱞᱤ ᱦᱟᱥᱟ ᱟᱹᱰᱤ ᱢᱚᱡᱽ᱾ ᱨᱟᱠᱟᱵ ᱦᱤᱡᱩᱜ ᱠᱟᱹᱱᱟᱹᱧ ᱱᱤᱛᱚᱝ ᱫᱚ᱾ ᱯᱟᱦᱟᱲ ᱛᱮᱧ ᱨᱟᱠᱟᱵ ᱠᱟᱱᱟ᱾ ᱟᱨ ᱨᱤᱢᱤᱞ ᱠᱚ ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱢᱚᱡᱽ᱾ ᱱᱚᱜᱼᱚᱭ ᱛᱤᱱᱟᱹᱜ ᱠᱟᱡᱟᱠ, ᱮᱠᱵᱟᱨᱮ ᱟᱹᱰᱤ ᱪᱮᱦᱨᱟ᱾ ᱨᱟᱠᱟᱵ ᱦᱮᱡ ᱮᱱᱟᱹᱧ, ᱱᱚᱜᱼᱚᱭ ᱯᱟᱞᱟᱴᱚᱜ ᱞᱟᱹᱜᱤᱫ ᱤᱧ ᱡᱚᱜ ᱥᱟᱯᱷᱟᱜ ᱠᱟᱹᱱᱟᱹᱧ, ᱡᱚᱜ ᱥᱟᱯᱷᱟᱜ ᱠᱟᱱᱟᱞᱮ᱾ ᱱᱩᱠᱩ ᱫᱚ ᱟᱞᱮᱨᱮᱱ ᱜᱨᱩᱯ ᱠᱟᱱᱟ ᱠᱚ᱾ ᱯᱟᱞᱟᱴ ᱵᱟᱲᱟ ᱠᱟᱛᱮ ᱦᱟᱸᱜ ᱞᱮ ᱪᱟᱞᱟᱜᱼᱟ ᱱᱟᱦᱟᱜ᱾ ᱱᱚᱜᱼᱚᱭ ᱯᱟᱞᱟᱴ ᱵᱟᱲᱟ ᱦᱩᱭᱱᱟ᱾ ᱯᱟᱞᱟᱴ ᱵᱟᱲᱟ ᱦᱩᱭᱱᱟ ᱱᱤᱛᱚᱜ ᱫᱚ, ᱟᱫᱚ ᱛᱟᱦᱞᱮ ᱢᱚᱰᱷᱟᱜᱼᱟ᱾ ᱦᱟᱱᱟ ᱥᱟᱞᱮ ᱯᱟᱨᱚᱢᱚᱜ ᱦᱩᱭᱩᱜᱼᱟ, ᱦᱟᱱᱟ ᱥᱟ᱾ ᱵᱟᱲᱟᱭᱱᱟᱞᱮ᱾ ᱟᱹᱰᱤ ᱥᱤᱛᱩᱝ ᱟᱹᱭᱠᱟᱹᱜ ᱠᱟᱱᱟ᱾ ᱚᱲᱟᱜ ᱞᱮ ᱪᱟᱞᱟᱜ ᱠᱟᱱᱟ ᱱᱤᱛᱚᱜ ᱫᱚ᱾ ᱱᱤᱭᱟᱹ ᱫᱚ ᱦᱟᱱᱟ ᱯᱟᱦᱟᱲ ᱞᱮ ᱪᱟᱞᱟᱜᱼᱟ᱾ ᱟᱨ ᱚᱱᱟ ᱞᱟᱦᱟ ᱥᱮᱫ ᱨᱮ ᱜᱟᱹᱰᱤ ᱫᱚ, ᱞᱟᱹᱣᱠᱟᱹ ᱦᱮᱱᱟᱜᱼᱟ᱾ ᱮᱠᱷᱚᱱ ᱛᱟᱲᱟᱢ ᱜᱷᱟᱴ ᱴᱷᱮᱡ ᱞᱮ ᱛᱤᱸᱜᱩ ᱟᱠᱟᱱᱟ᱾ ᱟᱞᱮ ᱨᱮᱱ ᱡᱚᱛᱚ ᱜᱨᱩᱯ ᱢᱮᱱᱟᱜ ᱞᱮᱭᱟ ᱱᱚᱰᱮ ᱜᱮ᱾ ᱵᱳᱴ ᱠᱷᱚᱱᱟᱜ ᱵᱟᱝ ᱦᱮᱡ ᱠᱟᱱᱟ, ᱞᱟᱹᱣᱠᱟᱹ ᱟᱨᱠᱤ᱾ ᱱᱚᱜᱼᱚᱭ ᱞᱟᱹᱣᱠᱟᱹ ᱦᱤᱡᱩᱜ ᱠᱟᱱᱟ, ᱚᱱᱟ ᱞᱟᱹᱣᱠᱟᱹ ᱛᱮᱜᱮ ᱦᱟᱸᱜ ᱞᱮ ᱪᱟᱞᱟᱜᱼᱟ᱾ ᱦᱮᱡ ᱞᱮᱱ ᱜᱮ, ᱦᱤᱡᱩᱜ ᱠᱟᱱᱟ᱾ ᱟᱞᱮ ᱥᱟᱱᱟᱢ ᱫᱮᱡᱚᱜ ᱞᱟᱹᱜᱤᱫ ᱞᱮ ᱨᱮᱰᱤ ᱵᱟᱲᱟᱣ ᱠᱟᱱᱟ ᱟᱹᱰᱤ ᱠᱟᱡᱟᱠ᱾ ᱞᱟᱹᱣᱠᱟᱹ ᱨᱮᱞᱮ ᱫᱮᱡ ᱮᱱᱟ, ᱮᱠᱷᱚᱱᱳ ᱦᱚᱸ ᱵᱟᱭ ᱟᱲᱟᱜ ᱠᱟᱫᱟ, ᱟᱲᱟᱜᱟᱭ ᱦᱟᱸᱜ᱾ ᱰᱩᱵᱩᱡᱚᱜ ᱠᱟᱱ ᱜᱮᱭᱟ, ᱚᱱᱛᱮ ᱧᱮᱞ ᱦᱩᱭᱩᱜ ᱠᱟᱱᱟ ᱥᱟᱭᱤᱰ ᱥᱮᱫ᱾ ᱫᱮᱡ ᱵᱟᱲᱟᱣ ᱠᱟᱱᱟ ᱡᱚᱛᱚ ᱜᱮ᱾ ᱱᱩᱭ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ, ᱟᱨ ᱞᱟᱭᱤᱠ ᱯᱮ, ᱥᱮᱭᱟᱨ ᱯᱮ, ᱟᱨ ᱥᱟᱵᱥᱠᱨᱟᱭᱤᱵ ᱠᱟᱛᱮ ᱵᱮᱞ ᱜᱷᱚᱱᱴᱟ ᱫᱟᱵᱟᱣ ᱫᱚᱦᱚ ᱠᱟᱜ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱵᱞᱚᱜ ᱵᱷᱤᱰᱤᱭᱳ ᱥᱮ ᱮᱱᱴᱟᱨᱴᱮᱱᱢᱮᱱᱴ ᱵᱷᱤᱰᱤᱭᱳ ᱧᱟᱢ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾